ᱟᱭᱩᱥᱢᱟᱱ ᱵᱷᱟᱨᱚᱛ, ᱭᱟᱱᱤ ᱟᱭᱩᱥᱢᱟᱱ ᱠᱟᱨᱰ, ᱪᱟᱦᱮ ᱛᱚ ᱜᱳᱞᱰᱮᱱ ᱠᱟᱨᱰ ᱵᱚᱱ ᱢᱮᱛᱟᱜ ᱠᱟᱱᱟ, ᱱᱚᱣᱟ ᱫᱚ ᱵᱷᱟᱨᱚᱛ ᱥᱚᱨᱠᱟᱨ ᱫᱣᱟᱨᱟ 2018, ᱭᱟᱱᱤ 23 ᱥᱤᱛᱚᱢᱵᱚᱨ 2018 ᱨᱮ ᱞᱚᱧᱪ ᱠᱟᱫᱟᱭ᱾ ᱱᱚᱣᱟ ᱟᱭᱩᱥᱢᱟᱱ ᱵᱷᱟᱨᱚᱛ ᱨᱮᱭᱟᱜ ᱢᱩᱞ ᱩᱫᱽᱫᱮᱥ ᱠᱟᱱ ᱛᱟᱭᱟ ᱠᱤ ᱟᱵᱚ ᱵᱷᱟᱨᱚᱛ ᱫᱤᱥᱚᱢ ᱨᱮ ᱟᱹᱰᱤ ᱨᱮᱸᱜᱮᱡ ᱦᱚᱲ ᱢᱮᱱᱟᱜ ᱵᱚᱣᱟ, ᱛᱚ ᱱᱚᱣᱟ ᱡᱟᱦᱟᱸ ᱢᱩᱯᱷᱛ ᱤᱞᱟᱡᱽ ᱨᱮᱭᱟᱜ ᱯᱚᱭᱥᱟ ᱵᱚᱱ ᱧᱟᱢ ᱮᱫᱟ, ᱚᱱᱟ ᱵᱟᱨᱮᱛᱮ ᱱᱚᱣᱟ ᱵᱷᱤᱰᱤᱭᱳ ᱨᱮᱵᱚᱱ ᱵᱟᱲᱟᱭᱟ᱾ ᱡᱚᱦᱟᱨ ᱜᱟᱛᱮ ᱠᱚ, ᱟᱹᱞᱤᱧ ᱚᱱᱤᱞ ᱠᱩᱢᱟᱨ ᱴᱩᱰᱩ, ᱟᱹᱞᱤᱧᱟᱜ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱟᱥᱟᱭ ᱫᱟ ᱟᱯᱮ ᱠᱚ ᱱᱟᱯᱟᱭ ᱜᱮ ᱢᱮᱱᱟᱜ ᱯᱮᱭᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱵᱷᱟᱨᱚᱛ ᱥᱚᱨᱠᱟᱨ ᱨᱮ, ᱭᱟᱱᱤ ᱵᱷᱟᱨᱚᱛ ᱥᱚᱨᱠᱟᱨ ᱡᱚᱱ ᱟᱨᱳᱜᱽᱭᱚ ᱭᱳᱡᱚᱱᱟᱭ ᱞᱚᱧᱪ ᱞᱮᱫᱟ 2018 ᱨᱮ᱾ ᱚᱱᱟ ᱢᱤᱥᱚᱱ ᱨᱮᱭᱟᱜ ᱢᱮᱱ ᱢᱚᱠᱥᱚᱫ ᱛᱟᱦᱮᱸ ᱞᱮᱱᱟ ᱠᱤ ᱜᱟᱨᱤᱵᱤ ᱨᱮᱠᱷᱟ ᱠᱷᱚᱱ ᱡᱤᱛᱱᱟ ᱜᱮ ᱞᱟᱛᱟᱨ, ᱪᱟᱦᱮ ᱜᱟᱨᱤᱵᱤ ᱠᱮ ᱪᱮᱛᱟᱱ ᱢᱮᱱᱟᱜ ᱠᱚᱣᱟ, ᱞᱮᱠᱤᱱ ᱡᱟᱦᱟᱸᱭᱟᱜ ᱜᱮ ᱨᱟᱥᱚᱱ ᱠᱟᱨᱰ ᱢᱮᱱᱟᱜᱼᱟ, ᱥᱟᱱᱟᱢ ᱠᱚᱜᱮ ᱱᱚᱣᱟ ᱢᱩᱯᱷᱛ ᱤᱞᱟᱡᱽ ᱦᱩᱭᱩᱜ ᱛᱟᱠᱚᱣᱟ᱾ ᱭᱟᱱᱤ ᱵᱷᱟᱨᱚᱛ ᱨᱮ 10 ᱠᱟᱨᱳᱲ ᱯᱚᱨᱤᱵᱟᱨ ᱨᱮᱭᱟᱜ ᱡᱟᱦᱟᱸ ᱢᱩᱯᱷᱛ ᱤᱞᱟᱡᱽ 5 ᱞᱟᱠᱷ ᱫᱷᱟᱹᱵᱤᱡ ᱨᱮᱭᱟᱜ ᱥᱟᱞᱟᱱᱟ ᱤᱞᱟᱡᱽ ᱩᱱᱠᱩ ᱧᱟᱢ ᱫᱟᱲᱮᱭᱟᱜᱼᱟ ᱠᱚ, 5 ᱞᱟᱠᱷ ᱨᱮᱭᱟᱜ ᱯᱷᱟᱭᱫᱟ ᱠᱚ ᱩᱴᱷᱟᱹᱣ ᱫᱟᱲᱮᱭᱟᱜᱼᱟ᱾ ᱥᱟᱶᱛᱮ 10 ᱠᱟᱨᱳᱲ ᱯᱚᱨᱤᱵᱟᱨ ᱨᱮ 30 ᱠᱟᱨᱳᱲ ᱟᱵᱟᱫᱤ, ᱞᱟᱜᱽᱵᱷᱟᱜᱽ ᱡᱚᱱᱥᱚᱝᱠᱷᱭᱟ ᱨᱮ 40% ᱟᱵᱟᱫᱤ ᱱᱚᱣᱟ ᱟᱭᱩᱥᱢᱟᱱ ᱵᱷᱟᱨᱚᱛ ᱡᱚᱱ ᱟᱨᱳᱜᱽᱭᱚ ᱭᱳᱡᱚᱱᱟ ᱛᱟᱦᱟᱛ ᱞᱟᱵᱷ ᱠᱚ ᱦᱟᱛᱟᱣ ᱫᱟᱲᱮᱭᱟᱜᱼᱟ᱾ ᱚᱱᱟ ᱛᱟᱦᱟᱛ ᱜᱮ ᱡᱟᱵ ᱵᱷᱟᱨᱚᱛ ᱥᱚᱨᱠᱟᱨ ᱱᱚᱣᱟ ᱟᱭᱩᱥᱢᱟᱱ ᱵᱷᱟᱨᱚᱛ ᱮ ᱮᱛᱚᱦᱚᱵ ᱞᱮᱫᱟ, ᱚᱱᱟ ᱚᱠᱛᱚ ᱫᱷᱤᱨᱮ ᱫᱷᱤᱨᱮ ᱛᱮ ᱦᱚᱲ ᱱᱚᱣᱟ ᱨᱮᱠᱚ ᱡᱩᱲᱟᱜ ᱞᱟᱜᱟᱣ ᱮᱱᱟ ᱟᱨ ᱱᱚᱣᱟ ᱨᱮ ᱯᱷᱟᱭᱫᱟ ᱠᱚ ᱡᱟᱫᱟᱛᱟᱨ ᱠᱚ ᱩᱴᱷᱟᱹᱣ ᱞᱮᱫᱟ᱾ ᱡᱟᱫᱟᱛᱟᱨ ᱱᱚᱣᱟ ᱥᱟᱦᱨᱤ ᱪᱷᱮᱛᱨᱚ ᱨᱮ ᱯᱷᱟᱭᱫᱟ ᱠᱚ ᱩᱴᱷᱟᱹᱣ ᱞᱮᱫᱟ, ᱠᱟᱦᱮ ᱠᱤ ᱠᱩᱪ ᱥᱩᱪᱤᱵᱟᱫᱽᱫᱷ ᱦᱟᱥᱯᱟᱛᱟᱞ ᱢᱮᱱᱟᱜᱼᱟ, ᱚᱱᱟ ᱨᱮᱜᱮ ᱱᱚᱣᱟ ᱡᱟᱦᱟᱸ ᱟᱭᱩᱥᱢᱟᱱ ᱵᱷᱟᱨᱚᱛ, ᱡᱟᱦᱟᱸ ᱫᱚ ᱜᱳᱞᱰᱮᱱ ᱠᱟᱨᱰ ᱵᱚ ᱢᱮᱛᱟᱜ ᱠᱟᱱᱟ, ᱚᱱᱟ ᱨᱮᱭᱟᱜ ᱯᱷᱟᱭᱫᱟ ᱠᱚ ᱩᱴᱷᱟᱹᱣ ᱫᱟᱲᱮᱭᱟᱜ ᱠᱟᱱᱟ᱾ ᱥᱟᱶᱛᱮ ᱚᱱᱟ ᱠᱟᱹᱭᱛᱮ ᱱᱤᱛᱚᱜ ᱯᱩᱨᱟ ᱟᱯᱱᱟ ᱨᱟᱡᱽ ᱥᱛᱚᱨ ᱨᱮᱦᱚᱸ ᱢᱩᱠᱷᱭᱚᱢᱚᱱᱛᱨᱤ ᱯᱩᱨᱟ ᱡᱳᱨ ᱮᱢ ᱟᱠᱟᱫᱟᱭ ᱠᱤ ᱟᱭᱩᱥᱢᱟᱱ ᱵᱷᱟᱨᱚᱛ ᱛᱟᱦᱟᱛ ᱡᱟᱦᱟᱸ ᱢᱤᱥᱚᱱ ᱮᱦᱚᱵ ᱟᱠᱟᱱᱟ 5 ᱞᱟᱠᱷ ᱨᱮᱭᱟᱜ, ᱡᱟᱦᱟᱸ ᱥᱣᱟᱥᱛᱷ ᱵᱤᱵᱷᱟᱜᱽ, ᱭᱟᱱᱤ ᱥᱣᱟᱥᱛᱷ ᱤᱱᱥᱩᱨᱮᱱᱥ ᱞᱮᱠᱟ ᱜᱮ ᱵᱩᱡᱽ ᱢᱮ, ᱥᱣᱟᱥᱛᱷ ᱞᱟᱹᱜᱤᱫ ᱟᱯᱱᱟᱨ ᱦᱚᱲᱢᱚ ᱪᱟᱦᱮ ᱡᱟᱦᱟᱸ ᱵᱤᱢᱟᱨᱤ, ᱨᱮᱸᱜᱮᱡ ᱦᱚᱲ ᱠᱚ ᱚᱱᱟ ᱠᱚ ᱞᱟᱪᱟᱨ, ᱡᱟᱦᱟᱸ ᱢᱟᱨᱟᱝ ᱠᱷᱚᱱ ᱢᱟᱨᱟᱝ ᱵᱤᱢᱟᱨᱤ ᱨᱮᱭᱟᱜ ᱤᱞᱟᱡᱽ ᱦᱩᱭᱩᱜ ᱛᱟᱠᱚᱣᱟ ᱟᱭᱩᱥᱢᱟᱱ ᱵᱷᱟᱨᱚᱛ ᱭᱳᱡᱚᱱᱟ ᱛᱟᱦᱟᱛ ᱛᱮ᱾ ᱟᱨ ᱱᱚᱣᱟ ᱞᱟᱹᱜᱤᱫ ᱵᱷᱟᱨᱚᱛ ᱥᱚᱨᱠᱟᱨ ᱠᱮ ᱥᱟᱛ ᱥᱟᱛ ᱡᱷᱟᱲᱠᱷᱚᱸᱰ ᱥᱚᱨᱠᱟᱨ ᱪᱟᱦᱮ ᱨᱟᱡᱽ ᱥᱚᱨᱠᱟᱨ ᱦᱚᱸ ᱱᱚᱣᱟ ᱯᱩᱨᱟ ᱡᱳᱨ ᱠᱚ ᱮᱢ ᱟᱠᱟᱫᱟ᱾ ᱚᱱᱟ ᱠᱷᱟᱹᱛᱤᱨ ᱡᱷᱟᱲᱠᱷᱚᱸᱰ ᱨᱮ ᱱᱤᱛᱚᱜ ᱯᱷᱤᱞᱦᱟᱞ ᱡᱟᱦᱟᱸ ᱵᱚᱱ ᱧᱮᱞ ᱫᱟᱲᱮᱭᱟᱜ ᱠᱟᱱᱟ ᱟᱭᱩᱥᱢᱟᱱ ᱵᱷᱟᱨᱚᱛ ᱚᱵᱷᱤᱭᱟᱱ ᱥᱩᱨᱩ ᱠᱟᱫᱟᱭ, ᱡᱟᱦᱟᱸ ᱫᱚ ᱯᱨᱚᱛᱮᱠ ᱟᱛᱳ ᱨᱮ ᱥᱟᱦᱤᱭᱟ, ᱯᱨᱚᱛᱮᱠ ᱟᱛᱳ ᱨᱮᱱ ᱥᱟᱦᱤᱭᱟ ᱫᱤᱫᱤ ᱠᱚ ᱟᱛᱳ ᱟᱛᱳ ᱪᱟᱞᱟᱣ ᱠᱟᱛᱮ ᱟᱭᱩᱥᱢᱟᱱ ᱠᱟᱨᱰ ᱠᱚ ᱵᱮᱱᱟᱣᱮᱫ ᱛᱟᱠᱚᱣᱟ ᱵᱤᱞᱠᱩᱞ ᱢᱩᱯᱷᱛ᱾ ᱟᱭᱩᱥᱢᱟᱱ ᱵᱷᱟᱨᱚᱛ ᱛᱟᱦᱟᱛ ᱛᱮ ᱟᱵᱚ ᱚᱠᱚᱭ ᱚᱠᱚᱭᱟᱜ ᱦᱚᱲ ᱤᱞᱟᱡᱽ ᱦᱩᱭᱩᱜ ᱛᱟᱠᱚᱣᱟ ᱟᱨ ᱱᱚᱣᱟ ᱟᱭᱩᱥᱢᱟᱱ ᱵᱷᱟᱨᱚᱛ ᱨᱮ ᱪᱮᱫ ᱪᱮᱫ ᱵᱤᱢᱟᱨᱤ ᱤᱞᱟᱡᱽ ᱦᱩᱭᱩᱜᱼᱟ ᱟᱨ ᱟᱭᱩᱥᱢᱟᱱ ᱵᱷᱟᱨᱚᱛ ᱡᱟᱦᱟᱸ ᱱᱚᱣᱟ ᱭᱳᱡᱽᱱᱟ ᱠᱟᱱᱟ, ᱱᱚᱣᱟ ᱟᱵᱚ ᱪᱮᱫ ᱞᱮᱠᱟ ᱯᱷᱟᱭᱫᱟ ᱩᱴᱷᱟᱹᱣ ᱫᱟᱲᱮᱭᱟᱜᱼᱟ᱾ ᱥᱟᱱᱟᱢ ᱠᱷᱚᱱ ᱢᱟᱨᱟᱝ ᱠᱤ ᱟᱵᱚ ᱱᱚᱣᱟ ᱟᱭᱩᱥᱢᱟᱱ ᱵᱷᱟᱨᱚᱛ ᱡᱟᱦᱟᱸ ᱟᱭᱩᱥᱢᱟᱱ ᱠᱟᱨᱰ ᱵᱟᱱᱟᱜ ᱠᱟᱱᱟ, ᱚᱱᱟ ᱨᱮᱭᱟᱜ ᱡᱟᱦᱟᱸᱭ ᱜᱮ ᱡᱷᱟᱲᱠᱷᱚᱸᱰ ᱪᱟᱦᱮ ᱥᱛᱷᱟᱱᱤᱭᱚ ᱱᱤᱣᱟᱥᱤ ᱠᱟᱱᱟᱭ, ᱡᱟᱦᱟᱸ ᱠᱚᱣᱟᱜ ᱨᱟᱥᱚᱱ ᱠᱟᱨᱰ ᱢᱮᱱᱟᱜᱼᱟ, ᱥᱟᱱᱟᱢ ᱨᱟᱥᱚᱱ ᱠᱟᱨᱰ ᱦᱳᱞᱰᱟᱨ ᱨᱮᱭᱟᱜ ᱱᱚᱣᱟ ᱟᱭᱩᱥᱢᱟᱱ ᱠᱟᱨᱰ ᱵᱟᱱᱟᱜᱼᱟ᱾ ᱢᱚᱛᱞᱚᱵ ᱦᱩᱭᱩᱜ ᱠᱟᱱᱟ ᱠᱤ ᱡᱟᱦᱟᱸᱭ ᱜᱮ ᱨᱟᱥᱚᱱ ᱠᱟᱨᱰ ᱨᱮ ᱧᱩᱛᱩᱢ ᱢᱮᱱᱟᱜ ᱛᱟᱠᱚᱣᱟ, ᱥᱟᱱᱟᱢ ᱠᱚ ᱵᱟᱱᱟᱜ ᱛᱟᱠᱚᱣᱟ᱾ ᱡᱮᱭᱥᱮ ᱯᱤᱞᱟ ᱠᱟᱨᱰ, ᱦᱟᱨᱟ ᱠᱟᱨᱰ, ᱞᱟᱞ ᱠᱟᱨᱰ, ᱟᱨ ᱞᱟᱞ ᱠᱟᱨᱰ ᱫᱚ ᱵᱟᱹᱱᱩᱜᱼᱟ, ᱜᱩᱞᱟᱵᱤ ᱠᱟᱨᱰ ᱢᱮᱱᱟᱜᱼᱟ, ᱟᱨ ᱡᱟᱦᱟᱸ ᱥᱟᱯᱷᱮᱫ ᱠᱟᱨᱰ, ᱥᱟᱱᱟᱢ ᱠᱚᱣᱟᱜ ᱡᱚᱛᱱᱟ ᱨᱟᱥᱚᱱ ᱠᱟᱨᱰ ᱨᱮ ᱧᱩᱛᱩᱢ ᱢᱮᱱᱟᱜ ᱛᱟᱠᱚᱣᱟ, ᱥᱟᱱᱟᱢ ᱠᱟᱨᱰ ᱜᱮ, ᱥᱟᱱᱟᱢ ᱠᱚᱣᱟᱜ ᱜᱮ ᱟᱭᱩᱥᱢᱟᱱ ᱠᱟᱨᱰ ᱵᱟᱱᱟᱜ ᱛᱟᱠᱚᱣᱟ, ᱛᱟᱠᱤ ᱩᱱᱠᱩ 5 ᱞᱟᱠᱷ ᱫᱷᱟᱹᱵᱤᱡ ᱨᱮᱭᱟᱜ ᱥᱚᱨᱠᱟᱨ ᱥᱮᱫ ᱠᱷᱚᱱ ᱯᱷᱟᱭᱫᱟ ᱠᱚ ᱩᱴᱷᱟᱹᱣ ᱫᱟᱲᱮᱭᱟᱜᱼᱟ᱾ ᱠᱨᱤᱭᱟ ᱠᱚ ᱵᱮᱱᱟᱣ ᱮᱫᱟ ᱟᱨ ᱥᱟᱶ ᱥᱟᱶᱛᱮ ᱡᱟᱦᱟᱸ ᱟᱭᱩᱥᱢᱟᱱ ᱢᱤᱛᱨᱚ ᱢᱮᱱᱟᱜ ᱠᱚᱣᱟ, ᱩᱱᱠᱩ ᱦᱚᱸ ᱟᱹᱛᱩ ᱟᱹᱛᱩ ᱪᱟᱞᱟᱣ ᱠᱟᱛᱮ ᱱᱚᱣᱟ ᱟᱭᱩᱥᱢᱟᱱ ᱠᱟᱨᱰ ᱠᱚ ᱵᱮᱱᱟᱣ ᱮᱫᱟ᱾ ᱪᱟᱦᱮ ᱟᱵᱮᱱ ᱯᱨᱟᱜᱽᱭᱟ ᱠᱮᱱᱫᱨᱚ ᱪᱟᱞᱟᱣ ᱠᱟᱛᱮ ᱦᱚᱸ ᱱᱚᱣᱟ ᱟᱭᱩᱥᱢᱟᱱ ᱠᱟᱨᱰ ᱵᱮᱱ ᱵᱮᱱᱟᱣ ᱫᱟᱲᱮᱭᱟᱜᱼᱟ᱾ ᱟᱨ ᱱᱚᱣᱟ ᱨᱮᱭᱟᱜ ᱡᱟᱦᱟᱸ ᱯᱷᱟᱭᱫᱟ ᱠᱟᱱᱟ ᱠᱤ 5 ᱞᱟᱠᱷ ᱨᱮᱭᱟᱜ ᱯᱷᱟᱭᱫᱟ ᱪᱮᱫ ᱞᱮᱠᱟ ᱛᱮᱵᱚ ᱩᱴᱷᱟᱹᱣ ᱫᱟᱲᱮᱭᱟᱜᱼᱟ᱾ ᱡᱚᱠᱷᱚᱱ ᱟᱵᱮᱱ ᱦᱚᱥᱯᱤᱴᱟᱞ ᱵᱮᱱ ᱪᱟᱞᱟᱜ ᱠᱟᱱᱟ, ᱚᱱᱟ ᱦᱚᱥᱯᱤᱴᱟᱞ ᱪᱟᱞᱟᱜ ᱠᱟᱱᱟ ᱛᱚ ᱟᱵᱮᱱ ᱟᱫᱷᱟᱨ ᱠᱟᱨᱰ, ᱨᱟᱥᱚᱱ ᱠᱟᱨᱰ ᱟᱨ ᱚᱱᱟ ᱥᱟᱶ ᱥᱟᱶᱛᱮ ᱜᱳᱞᱰᱮᱱ ᱠᱟᱨᱰ᱾ ᱡᱩᱫᱤ ᱚᱱᱟ ᱠᱚ ᱵᱟᱵᱮᱱ ᱤᱫᱤᱭᱮᱫᱟ, ᱥᱤᱨᱯ ᱜᱳᱞᱰᱮᱱ ᱠᱟᱨᱰ ᱵᱮᱱ ᱤᱫᱤᱭᱮᱫᱟ, ᱛᱚ ᱜᱳᱞᱰᱮᱱ ᱠᱟᱨᱰ ᱜᱮ ᱟᱵᱮᱱ ᱦᱟᱛᱟᱣ ᱵᱮᱱᱟ ᱟᱨ ᱥᱩᱪᱤᱵᱟᱫᱽ ᱦᱟᱥᱯᱟᱛᱟᱞ ᱨᱮ, ᱢᱚᱛᱞᱚᱵ ᱠᱤ ᱡᱟᱦᱟᱸ ᱵᱷᱟᱨᱚᱛ ᱥᱚᱨᱠᱟᱨ ᱨᱮ ᱞᱤᱥᱴ ᱢᱮᱱᱟᱜᱼᱟ ᱠᱤ ᱨᱮᱭᱟᱜ, ᱛᱚ ᱚᱱᱟ ᱠᱚ ᱥᱩᱪᱤᱵᱟᱫᱽ ᱦᱟᱥᱯᱟᱛᱟᱞ ᱨᱮᱜᱮ ᱱᱚᱣᱟ ᱠᱚᱵᱮᱱ ᱯᱷᱟᱭᱫᱟ ᱵᱮᱱ ᱩᱴᱷᱟᱹᱣ ᱫᱟᱲᱮᱭᱟᱜᱼᱟ᱾ ᱥᱟᱱᱟᱢ ᱦᱟᱥᱯᱟᱛᱟᱞ ᱨᱮᱫᱚ ᱱᱚᱣᱟ ᱠᱚ ᱵᱟᱭ ᱤᱭᱟᱹ ᱟᱠᱟᱫᱟ, ᱞᱮᱠᱤᱱ ᱥᱩᱪᱤᱵᱟᱫᱽ ᱠᱟᱫᱟᱭ ᱠᱤ ᱱᱚᱣᱟ ᱱᱚᱣᱟ ᱦᱟᱥᱯᱟᱛᱟᱞ ᱨᱮ ᱟᱵᱮᱱ ᱯᱷᱟᱭᱫᱟ ᱵᱮᱱ ᱩᱴᱷᱟᱹᱣ ᱫᱟᱲᱮᱭᱟᱜᱼᱟ᱾ ᱚᱸᱰᱮ ᱪᱟᱞᱟᱣ ᱠᱟᱛᱮ ᱥᱤᱨᱯ ᱟᱵᱮᱱ ᱫᱚ ᱮᱰᱢᱤᱴ ᱵᱮᱱᱟᱭ ᱟᱨ ᱜᱳᱞᱰᱮᱱ ᱠᱟᱨᱰ ᱛᱷᱨᱩ ᱡᱚᱛᱱᱟ ᱜᱮ ᱠᱷᱚᱨᱪᱟ ᱦᱩᱭᱩᱜ ᱠᱟᱱᱟ, ᱥᱟᱱᱟᱢ ᱥᱚᱨᱠᱟᱨᱮ ᱱᱚᱣᱟ ᱣᱟᱦᱟᱱᱟ᱾ ᱟᱨ ᱟᱵᱮᱱᱟᱜ golden card through direct payment ᱦᱩᱭᱩᱜ ᱛᱟᱭᱟ ᱥᱚᱨᱠᱟᱨᱟᱜ, ᱟᱵᱮᱱᱟᱜ ᱫᱚ, ᱟᱵᱮᱱᱟᱜ ᱦᱟᱛ ᱨᱮᱫᱚ ᱯᱚᱭᱥᱟ ᱵᱟᱝ ᱦᱤᱡᱩᱜᱼᱟ᱾ ᱟᱵᱮᱱ ᱵᱮᱱ ᱥᱚᱪᱟᱣᱟ ᱠᱤ ᱜᱳᱞᱰᱮᱱ ᱠᱟᱨᱰ ᱨᱮ ᱟᱹᱞᱤᱧ ᱯᱚᱭᱥᱟ ᱦᱤᱡᱩᱜᱼᱟ, ᱩᱥᱠᱮ ᱵᱟᱫ ᱦᱚᱥᱯᱤᱴᱟᱞ ᱞᱤᱧ ᱮᱢᱟᱭᱟ, ᱚᱱᱟ ᱫᱚ ᱵᱟᱝ᱾ ᱜᱳᱞᱰᱮᱱ ᱠᱟᱨᱰ ᱛᱷᱨᱩ ᱰᱟᱭᱨᱮᱠᱴ ᱥᱚᱨᱠᱟᱨ ᱥᱮᱫ ᱠᱷᱚᱱ ᱯᱮᱢᱮᱱᱴ ᱦᱟᱥᱯᱟᱛᱟᱞ ᱣᱟᱞᱟ ᱦᱩᱭᱩᱜ ᱛᱟᱠᱚᱣᱟ᱾ ᱩᱥᱠᱮ ᱥᱟᱛ ᱥᱟᱛ ᱠᱤ ᱱᱚᱣᱟ ᱨᱮ ᱪᱮᱫ ᱪᱮᱫ ᱵᱤᱢᱟᱨᱤ ᱦᱩᱭ ᱫᱟᱲᱮᱭᱟᱜᱼᱟ, ᱱᱚᱣᱟ ᱵᱟᱨᱮ ᱛᱮᱵᱚᱱ ᱵᱟᱲᱟᱭᱟ᱾ ᱟᱨ ᱡᱮᱭᱥᱮ ᱦᱩᱭᱩᱜ ᱠᱟᱱᱟ ᱠᱳᱨᱳᱱᱟ, ᱠᱮᱱᱥᱟᱨ, ᱜᱩᱨᱫᱟ ᱨᱳᱜᱽ, ᱦᱨᱤᱫᱚᱭ ᱨᱳᱜᱽ, ᱰᱮᱝᱜᱩ, ᱢᱮᱞᱮᱨᱤᱭᱟ, ᱰᱟᱭᱟᱞᱤᱥᱤᱥ, ᱜᱷᱩᱴᱱᱟ ᱟᱨ ᱡᱟᱦᱟᱸ ᱢᱚᱛᱤᱭᱟᱵᱤᱱ, ᱟᱨ ᱥᱟᱶ ᱥᱟᱶᱛᱮ ᱦᱩᱭᱩᱜ ᱠᱟᱱᱟ ᱠᱤ ᱱᱚᱝᱠᱟ ᱜᱮ ᱟᱭᱢᱟ ᱵᱤᱢᱟᱨᱤ ᱢᱮᱱᱟᱜᱼᱟ, ᱚᱱᱟ ᱠᱚ ᱨᱮᱭᱟᱜ ᱱᱚᱣᱟ ᱟᱭᱩᱥᱢᱟᱱ ᱠᱟᱨᱰ ᱛᱟᱦᱟᱛ ᱤᱞᱟᱡᱽ ᱦᱩᱭᱩᱜᱼᱟ᱾ ᱟᱨ ᱥᱟᱶ ᱥᱟᱶᱛᱮ ᱟᱵᱚ ᱠᱚ ᱡᱩᱫᱤ ᱡᱟᱫᱟ ᱜᱮ ᱫᱤᱠᱠᱟᱛ ᱦᱩᱭᱩᱜ ᱠᱟᱱ ᱛᱟᱵᱚᱣᱟ, ᱛᱚ ᱦᱚᱥᱯᱤᱴᱟᱞ ᱡᱟᱦᱟᱸ ᱥᱩᱪᱤᱵᱟᱫᱽ ᱦᱚᱥᱯᱤᱴᱟᱞ ᱢᱮᱱᱟᱜᱼᱟ, ᱚᱱᱟ ᱨᱮᱵᱚᱱ ᱮᱰᱢᱤᱴᱚᱜᱼᱟ, ᱛᱟᱠᱤ ᱟᱭᱩᱥᱢᱟᱱ ᱠᱟᱨᱰ ᱨᱮᱭᱟᱜ ᱯᱷᱟᱭᱫᱟ ᱵᱚᱱ ᱩᱴᱷᱟᱹᱣ ᱫᱟᱲᱮᱭᱟᱜᱼᱟ᱾ ᱟᱨ ᱡᱟᱦᱟᱸᱭ ᱠᱚᱣᱟᱜ ᱜᱮ ᱱᱤᱛᱚᱜ ᱟᱭᱩᱥᱢᱟᱱ ᱠᱟᱨᱰ ᱵᱟᱝ ᱵᱮᱱᱟᱣ ᱟᱠᱟᱱ ᱛᱟᱵᱚᱱᱟ, ᱛᱚ ᱱᱤᱦᱟᱹᱛᱤ ᱟᱵᱚᱣᱟᱜ ᱟᱭᱩᱥᱢᱟᱱ ᱠᱟᱨᱰ ᱵᱮᱱᱟᱣ ᱛᱟᱵᱚᱱ ᱢᱟ, ᱛᱟᱠᱤ ᱟᱢ ᱵᱷᱟᱨᱚᱛ ᱨᱮ ᱡᱟᱦᱟᱸ ᱨᱮᱜᱮᱢ ᱪᱟᱞᱟᱜᱼᱟ, ᱭᱟᱱᱤ ᱟᱯᱱᱟ ᱨᱟᱡᱽ ᱠᱷᱚᱱ ᱵᱟᱦᱨᱮ ᱦᱚᱸᱢ ᱪᱟᱞᱟᱜᱼᱟ, ᱛᱚ ᱟᱭᱩᱥᱢᱟᱱ ᱠᱟᱨᱰ ᱛᱟᱦᱟᱛ ᱟᱢᱟᱜ ᱥᱚᱢᱯᱩᱨᱱ, ᱭᱟᱱᱤ 5 ᱞᱟᱠᱷ ᱫᱷᱟᱹᱵᱤᱡ ᱨᱮ ᱟᱢᱟᱜ ᱤᱞᱟᱡᱽ ᱯᱷᱨᱤ ᱛᱮ ᱦᱩᱭᱩᱜᱼᱟ᱾ ᱭᱟᱱᱤ ᱱᱚᱣᱟ ᱫᱚ ᱦᱩᱭᱩᱜ ᱠᱟᱱᱟ ᱠᱤ ᱟᱢ ᱨᱩᱣᱟᱹᱜ ᱨᱮᱦᱚᱸ ᱟᱢ ᱥᱚᱨᱠᱟᱨ ᱟᱢᱟᱜ ᱜᱚᱲᱚ ᱢᱮᱱᱟᱭ᱾ ᱭᱟᱱᱤ ᱟᱭᱩᱥᱢᱟᱱ ᱵᱷᱟᱨᱚᱛ ᱡᱚᱱ ᱟᱨᱳᱜᱽᱭᱚ ᱭᱳᱡᱚᱱᱟ ᱵᱤᱥᱣ ᱨᱮ ᱥᱟᱱᱟᱢ ᱠᱷᱚᱱ ᱢᱟᱨᱟᱝ ᱥᱣᱟᱥᱛᱷ ᱪᱷᱮᱛᱨᱚ ᱨᱮ ᱥᱟᱱᱟᱢ ᱠᱷᱚᱱ ᱢᱟᱨᱟᱝ ᱭᱟᱱᱤ ᱭᱳᱡᱚᱱᱟ ᱠᱟᱱᱟ᱾ ᱱᱚᱣᱟ ᱫᱚ ᱱᱚᱝᱠᱟᱱ ᱭᱳᱡᱚᱱᱟ ᱫᱚ ᱥᱤᱨᱯ ᱟᱵᱚ ᱵᱷᱟᱨᱚᱛ ᱥᱚᱨᱠᱟᱨ ᱨᱮᱜᱮ, ᱟᱵᱚ ᱵᱷᱟᱨᱚᱛ ᱥᱚᱨᱠᱟᱨ ᱱᱚᱣᱟᱭ ᱪᱟᱹᱞᱩ ᱟᱠᱟᱫᱟ᱾ ᱛᱚ ᱜᱟᱛᱮ ᱠᱚ, ᱱᱚᱣᱟ ᱨᱮᱭᱟᱜ ᱯᱷᱟᱭᱫᱟ ᱡᱟᱹᱨᱩᱲ ᱥᱮ ᱡᱟᱹᱨᱩᱲ ᱵᱚᱱ ᱩᱴᱷᱟᱹᱣᱟ, ᱛᱟᱠᱤ ᱟᱵᱚ ᱱᱚᱣᱟ ᱡᱟᱫᱟ ᱥᱮ ᱡᱟᱫᱟ ᱞᱟᱵᱷ᱾ ᱟᱭᱩᱥᱢᱟᱱ ᱠᱟᱨᱰ ᱵᱟᱨᱮᱛᱮ ᱡᱩᱫᱤ ᱟᱯᱮ ᱥᱚᱨᱠᱟᱨ ᱥᱟᱞᱟᱜ ᱤᱱᱠᱩᱣᱟᱨᱤ ᱭᱟᱱᱤ ᱦᱮᱞᱯ ᱞᱟᱭᱤᱱ ᱱᱚᱢᱵᱚᱨ ᱵᱟᱲᱟᱭ ᱥᱟᱱᱟ ᱯᱮ ᱠᱷᱟᱱ, ᱛᱚ ᱥᱠᱨᱤᱱ ᱨᱮ ᱧᱮᱞᱚᱜ ᱠᱟᱱᱟ 14555 ᱟᱨ 18345 64540᱾ ᱱᱚᱣᱟ ᱨᱮ ᱰᱟᱭᱨᱮᱠᱴ ᱟᱯᱮ ᱯᱮ ᱥᱚᱢᱯᱚᱨᱠ ᱫᱟᱲᱮᱭᱟᱜᱼᱟ, ᱟᱯ ᱠᱚᱞ ᱯᱮ ᱞᱟᱜᱟᱣ ᱫᱟᱲᱮᱭᱟᱜᱼᱟ᱾ ᱟᱨ ᱱᱚᱣᱟ ᱫᱚ ᱵᱤᱞᱠᱩᱞ ᱯᱷᱨᱤ ᱜᱮᱭᱟ, ᱱᱚᱣᱟ ᱫᱚ ᱠᱳᱭ ᱠᱚᱥᱴ ᱵᱟᱝ ᱞᱟᱜᱟᱜ ᱠᱟᱱᱟ᱾ ᱟᱜᱟᱨ ᱠᱳᱭ ᱫᱤᱠᱠᱟᱛ ᱦᱩᱭᱩᱜ ᱠᱟᱱᱟ ᱟᱭᱩᱥᱢᱟᱱ ᱠᱟᱨᱰ ᱵᱟᱱᱟᱣ ᱵᱟᱨᱮᱛᱮ, ᱪᱟᱦᱮ ᱡᱟᱦᱟᱸᱭ ᱠᱚᱣᱟᱜ ᱨᱟᱥᱚᱱ ᱠᱟᱨᱰ ᱨᱮ ᱧᱩᱛᱩᱢ ᱵᱟᱹᱱᱩᱜᱼᱟ ᱟᱨ ᱡᱟᱦᱟᱸᱭᱟᱜ ᱨᱟᱥᱚᱱ ᱭᱟᱱᱤ ᱜᱳᱞᱰᱮᱱ ᱠᱟᱨᱰ ᱵᱟᱱᱟᱣ ᱞᱟᱹᱜᱤᱫ ᱥᱩᱪᱤ ᱨᱮ ᱧᱩᱛᱩᱢ ᱵᱟᱹᱱᱩᱜᱼᱟ, ᱛᱚ ᱩᱱᱠᱩ ᱠᱚ ᱱᱚᱣᱟ ᱦᱮᱞᱯ ᱞᱟᱭᱤᱱ ᱱᱚᱢᱵᱚᱨ ᱨᱮ ᱰᱟᱭᱮᱞ ᱠᱟᱛᱮ ᱤᱱᱠᱩᱣᱟᱨᱤ ᱫᱟᱲᱮᱭᱟᱜᱼᱟ ᱯᱮ᱾ ᱜᱟᱛᱮ ᱠᱚ, ᱟᱭᱩᱥᱢᱟᱱ ᱠᱟᱨᱰ ᱱᱤᱛᱚᱜ ᱢᱤᱫᱴᱮᱡ ᱵᱤᱢᱟᱨᱤ ᱞᱟᱹᱜᱤᱫ ᱣᱟᱨᱫᱟᱱ ᱞᱮᱠᱟ ᱥᱟᱵᱤᱛᱚᱜᱼᱟ᱾ ᱵᱚᱦᱩᱛ ᱮᱭᱥᱟ ᱟᱵᱚ ᱠᱚ, ᱟᱵᱚ ᱱᱚᱣᱟ ᱯᱷᱟᱭᱫᱟ ᱵᱟᱵᱚᱱ ᱩᱴᱷᱟᱹᱣ ᱫᱟᱲᱮᱭᱟᱜ ᱠᱟᱱᱟ ᱦᱚᱥᱯᱤᱴᱟᱞ ᱪᱟᱞᱟᱣ ᱠᱟᱛᱮ᱾ ᱯᱟᱦᱞᱮ ᱪᱮᱫ ᱦᱩᱭᱩᱜ ᱠᱟᱱ ᱛᱟᱦᱮᱱᱟ ᱠᱤ ᱨᱟᱥᱚᱱ ᱠᱟᱨᱰ, ᱟᱫᱷᱟᱨ ᱠᱟᱨᱰ ᱤᱫᱤ ᱞᱮᱠᱷᱟᱡ ᱜᱮ ᱟᱢᱟᱜ ᱤᱞᱟᱡᱽ ᱦᱩᱭᱩᱜ ᱠᱟᱱ ᱛᱟᱦᱮᱱᱟ ᱢᱟᱨᱟᱝ ᱢᱟᱨᱟᱝ ᱦᱚᱥᱯᱤᱴᱟᱞ, ᱡᱮᱭᱥᱮ ᱡᱷᱟᱲᱠᱷᱚᱸᱰ ᱨᱮ ᱨᱤᱢᱥ ᱢᱮᱱᱟᱜᱼᱟ, ᱨᱤᱢᱥ ᱨᱮ ᱨᱟᱥᱚᱱ ᱠᱟᱨᱰ, ᱟᱫᱷᱟᱨ ᱠᱟᱨᱰ ᱤᱫᱤ ᱛᱮ ᱤᱞᱟᱡᱽ ᱦᱩᱭᱩᱜ ᱠᱟᱱ ᱛᱟᱦᱮᱱᱟ᱾ ᱞᱮᱠᱤᱱ ᱜᱳᱞᱰᱮᱱ ᱠᱟᱨᱰ ᱱᱤᱛᱚᱜ ᱠᱷᱚᱡᱚᱜᱼᱟᱭ, ᱠᱟᱦᱮ ᱠᱤ ᱜᱳᱞᱰᱮᱱ ᱠᱟᱨᱰ ᱤᱢᱯᱚᱨᱴᱮᱱᱴ ᱮᱢᱟᱫᱟᱭ᱾ ᱚᱱᱟ ᱜᱮᱛᱮ ᱡᱩᱫᱤ ᱤᱞᱟᱡᱽ ᱡᱤᱱᱫᱮᱜᱤ ᱢᱮᱱᱟᱜᱼᱟ ᱛᱚ ᱤᱞᱟᱡᱽ ᱵᱤᱢᱟᱨᱤ ᱦᱩᱭᱩᱜ ᱜᱮᱭᱟ ᱟᱨ ᱤᱞᱟᱡᱽ ᱫᱚ ᱦᱩᱭᱩᱜ ᱜᱮᱭᱟ᱾ ᱚᱱᱟ ᱜᱮᱛᱮ ᱟᱭᱩᱥᱢᱟᱱ ᱠᱟᱨᱰ ᱫᱚ ᱱᱤᱦᱟᱹᱛ ᱵᱚᱱ ᱵᱮᱱᱟᱣᱟ, ᱡᱟᱦᱟᱸ ᱫᱚ ᱜᱳᱞᱰᱮᱱ ᱠᱟᱨᱰ ᱵᱚᱱ ᱢᱮᱛᱟᱜ ᱠᱟᱱᱟ, ᱚᱱᱟ ᱫᱚ ᱱᱤᱦᱟᱹᱛ ᱵᱚᱱ ᱵᱮᱱᱟᱣ ᱫᱚᱦᱚ ᱠᱟᱜᱼᱟ, ᱛᱟᱠᱤ ᱥᱚᱨᱠᱟᱨ ᱨᱮᱭᱟᱜ ᱯᱩᱨᱟᱹ ᱞᱟᱵᱷ ᱵᱚᱱ ᱦᱟᱛᱟᱣ ᱫᱟᱲᱮᱭᱟᱜᱼᱟ᱾ ᱡᱟᱦᱟᱸ ᱢᱮᱱᱫᱟᱭ 5 ᱞᱟᱠᱷ ᱫᱷᱟᱹᱵᱤᱡ ᱨᱮᱭᱟᱜ ᱥᱣᱟᱥᱛᱷ ᱨᱮᱭᱟᱜ ᱯᱷᱨᱤ ᱤᱞᱟᱡᱽ ᱦᱩᱭᱩᱜ ᱛᱟᱢᱟ, ᱢᱩᱯᱷᱛ ᱤᱞᱟᱡᱽ ᱦᱩᱭᱩᱜ ᱛᱟᱢᱟ, ᱛᱚ ᱚᱱᱟ ᱫᱚ ᱱᱤᱦᱟᱹᱛ ᱵᱚᱱ ᱠᱚᱨᱟᱣᱟ, ᱛᱟᱠᱤ ᱥᱚᱨᱠᱟᱨ ᱴᱷᱮᱡ ᱠᱷᱚᱡ ᱟᱵᱚ ᱱᱚᱣᱟ ᱨᱮᱭᱟᱜ ᱯᱩᱨᱟᱹ ᱞᱟᱵᱷ ᱵᱚᱱ ᱦᱟᱛᱟᱣ ᱫᱟᱲᱮᱭᱟᱜᱼᱟ᱾ ᱜᱟᱛᱮ ᱠᱚ, ᱡᱟᱦᱟᱸᱭ ᱠᱚᱣᱟᱜ ᱟᱭᱩᱥᱢᱟᱱ ᱠᱟᱨᱰ, ᱜᱳᱞᱰᱮᱱ ᱠᱟᱨᱰ ᱵᱟᱝ ᱵᱮᱱᱟᱣ ᱟᱠᱟᱱᱟ, ᱛᱚ ᱱᱤᱛᱚᱜ ᱱᱚᱣᱟ ᱥᱴᱟᱨᱴ ᱟᱠᱟᱱᱟ, ᱚᱵᱷᱤᱭᱟᱱ ᱪᱟᱞᱟᱣ ᱟᱠᱟᱱᱟ 8, ᱭᱟᱱᱤ 4/8/2023 ᱫᱷᱟᱹᱵᱤᱡ ᱱᱚᱣᱟ ᱚᱵᱷᱤᱭᱟᱱ ᱡᱷᱟᱲᱠᱷᱚᱸᱰ ᱥᱚᱨᱠᱟᱨ ᱨᱮ ᱪᱟᱞᱟᱜᱼᱟ᱾ ᱛᱚ ᱜᱟᱛᱮ ᱠᱚ, ᱟᱭᱩᱥᱢᱟᱱ ᱠᱟᱨᱰ ᱱᱤᱦᱟᱹᱛᱤ ᱵᱮᱱᱟᱣ ᱛᱟᱵᱚᱱ ᱯᱮ᱾ ᱡᱩᱫᱤ ᱟᱯᱮ ᱟᱛᱳ ᱨᱮ ᱥᱟᱦᱤᱭᱟ ᱫᱤᱫᱤ ᱟᱨ ᱡᱟᱦᱟᱸᱭ ᱟᱭᱩᱥᱢᱟᱱ ᱢᱤᱛᱨᱚ ᱢᱮᱱᱟᱜ ᱠᱚᱣᱟ, ᱩᱱᱠᱩ ᱵᱟᱠᱚ ᱥᱮᱴᱮᱨ ᱫᱟᱲᱮᱭᱟᱫᱟ, ᱛᱚ ᱟᱯᱮ ᱯᱨᱟᱜᱽᱭᱟ ᱠᱮᱱᱫᱨᱚ ᱪᱟᱞᱟᱣ ᱠᱟᱛᱮ ᱡᱟᱦᱟᱸ ᱥᱮᱱᱴᱟᱨ ᱢᱮᱱᱟᱜᱼᱟ, CSC centre, ᱚᱸᱰᱮ ᱪᱟᱞᱟᱣ ᱠᱟᱛᱮ ᱟᱭᱩᱥᱢᱟᱱ ᱠᱟᱨᱰ ᱵᱮᱱᱟᱣ ᱛᱟᱵᱚᱱ ᱯᱮ᱾ ᱟᱭᱩᱥᱢᱟᱱ ᱠᱟᱨᱰ ᱵᱮᱱᱟᱣ ᱞᱟᱹᱜᱤᱫ ᱫᱚ ᱨᱟᱥᱚᱱ ᱠᱟᱨᱰ, ᱟᱫᱷᱟᱨ ᱠᱟᱨᱰ ᱜᱮ ᱞᱟᱹᱠᱛᱤᱜ ᱠᱟᱱᱟ, ᱟᱨ ᱚᱱᱟ ᱤᱫᱤ ᱞᱮᱠᱷᱟᱡ ᱜᱮ ᱟᱢᱟᱜ ᱟᱭᱩᱥᱢᱟᱱ ᱠᱟᱨᱰ ᱵᱮᱱᱟᱜ ᱛᱟᱢᱟ᱾ ᱟᱨ ᱥᱟᱶ ᱥᱟᱶᱛᱮ ᱢᱳᱵᱟᱭᱤᱞ ᱱᱟᱢᱵᱟᱨ ᱡᱩᱫᱤ ᱟᱢᱟᱜ ᱟᱫᱷᱟᱨ ᱠᱟᱨᱰ ᱨᱮ ᱞᱤᱝᱠ ᱢᱮᱱᱟᱜᱼᱟ, ᱛᱚ ᱟᱨᱚ ᱟᱥᱟᱱᱤ ᱛᱮ ᱟᱵᱮᱱᱟᱜ, ᱪᱮᱫ ᱵᱟᱠᱚ ᱢᱮᱛᱟᱜ ᱠᱟᱱᱟ, ᱟᱭᱩᱥᱢᱟᱱ ᱠᱟᱨᱰ ᱵᱮᱱᱟᱜ ᱛᱟᱵᱮᱱᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱡᱩᱫᱤ ᱟᱯᱮ ᱠᱚ ᱱᱚᱣᱟ ᱱᱚᱞᱮᱡᱽ ᱯᱷᱤᱞ ᱯᱮ ᱵᱩᱡᱷᱟᱹᱣ ᱠᱮᱫᱟ, ᱛᱚ ᱯᱞᱤᱡᱽ ᱪᱮᱱᱮᱞ ᱫᱚ ᱞᱟᱭᱤᱠ ᱠᱟᱛᱟᱞᱤᱧ ᱯᱮ, ᱟᱨ ᱪᱮᱱᱮᱞ ᱨᱮ ᱱᱟᱭᱟ ᱜᱮᱭᱟ ᱯᱮ ᱠᱷᱟᱱ ᱪᱮᱱᱮᱞ ᱥᱟᱵᱥᱠᱨᱟᱭᱤᱵ ᱛᱚᱨᱟᱣ ᱠᱟᱜ ᱯᱮ, ᱵᱮᱞ ᱟᱭᱠᱚᱱ ᱜᱷᱟᱱᱴᱤ ᱫᱟᱵᱟᱣ ᱛᱚᱨᱟᱣ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱱᱤᱱᱟᱹᱜ ᱜᱮ ᱞᱤᱧ ᱦᱟᱛᱟᱣ ᱫᱟ᱾ ᱡᱚᱦᱟᱨ᱾